ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱯᱮᱲᱟ ᱦᱚᱲ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱱᱫᱨᱚᱱᱟᱛᱷ ᱴᱩᱰᱩ, ᱟᱯᱮ ᱠᱚ ᱛᱟᱞᱟᱛᱮ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱥᱮᱴᱮᱨ ᱮᱱᱟ᱾ ᱟᱨ ᱛᱮᱦᱮᱧ ᱫᱚ ᱱᱟᱜ ᱤᱧ ᱥᱮᱴᱮᱨ ᱟᱠᱟᱱᱟ ᱱᱚᱣᱟ ᱫᱚ ᱵᱷᱚᱸᱡᱽ ᱫᱤᱥᱚᱢ ᱠᱩᱥᱢᱤ ᱵᱞᱚᱠ ᱥᱩᱞᱟᱹᱭᱯᱟᱲ ᱰᱟᱠᱚ ᱵᱚᱝᱜᱽᱲᱟ᱾ ᱟᱨ ᱱᱚᱰᱮ ᱜᱮ ᱱᱟᱜ ᱛᱮᱦᱮᱧ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱯᱟᱥᱴᱟ ᱥᱮᱫ ᱠᱷᱚᱱ ᱜᱟᱞᱚᱪ ᱟᱠᱷᱲᱟ ᱱᱟᱜ ᱫᱚᱦᱚ ᱟᱠᱟᱱᱟ ᱟᱨ ᱵᱟᱝ ᱴᱷᱟᱹᱣᱠᱟᱹ ᱟᱠᱟᱱᱟ᱾ ᱛᱚ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 2 ᱥᱮᱯᱴᱮᱢᱵᱚᱨ 2025, ᱥᱳᱢᱵᱟᱨ᱾ ᱛᱚ ᱫᱮᱞᱟ ᱵᱚᱱ ᱛᱮᱦᱮᱧᱟᱜ ᱱᱚᱣᱟ ᱜᱟᱞᱚᱪ ᱟᱠᱷᱲᱟ ᱪᱮᱫ ᱪᱮᱫ ᱠᱚ ᱱᱟᱜ ᱜᱟᱞᱚᱪᱚᱜ ᱠᱟᱱᱟ ᱠᱤᱪᱷᱤ ᱟᱨ ᱛᱤᱱᱟᱹᱜ ᱥᱟᱸᱜᱮ ᱠᱚ ᱦᱮᱡ ᱥᱮᱴᱮᱨ ᱟᱠᱟᱱᱟ, ᱥᱟᱱᱟᱢ ᱱᱚᱣᱟ ᱵᱞᱚᱜ ᱵᱷᱤᱰᱤᱭᱳ ᱛᱮᱜᱮ ᱱᱟᱜ ᱤᱧ ᱫᱮᱠᱷᱟᱣ ᱟᱵᱚᱱᱟ᱾ ᱛᱮᱦᱮᱧᱟᱜ ᱱᱚᱣᱟ ᱜᱟᱞᱚᱪ ᱟᱠᱷᱲᱟ ᱨᱮᱠᱚ ᱦᱮᱡ ᱥᱮᱴᱮᱨ ᱟᱠᱟᱱ ᱵᱷᱚᱸᱡᱽ ᱫᱤᱥᱚᱢ ᱵᱟᱹᱨᱯᱟᱫᱟ ᱥᱮᱫ ᱨᱤᱱ ᱟᱨ ᱥᱟᱶᱛᱮ ᱵᱟᱞᱮᱥᱚᱨ ᱥᱮᱫ ᱨᱤᱱ, ᱥᱟᱶᱛᱮ ᱟᱥᱟᱢ ᱥᱮᱫ ᱨᱤᱱ, ᱛᱚ ᱱᱚᱜᱼᱚ ᱱᱚᱝᱠᱟ ᱟᱨ ᱥᱟᱶᱛᱮ ᱵᱮᱝᱜᱚᱞ ᱥᱮᱫ ᱨᱤᱱ ᱠᱚ ᱟᱭᱢᱟ ᱦᱚᱲ ᱜᱮ ᱱᱟᱜ ᱠᱚ ᱥᱮᱴᱮᱨ ᱟᱠᱟᱱᱟ᱾ ᱛᱚ ᱫᱮᱞᱟ ᱱᱚᱣᱟ ᱵᱞᱚᱜ ᱵᱷᱤᱰᱤᱭᱳ ᱛᱤᱧ ᱵᱟᱲᱟᱭ ᱦᱚᱪᱚ ᱯᱮᱭᱟ ᱪᱮᱫ ᱠᱚ ᱱᱚᱣᱟ ᱜᱟᱞᱚᱪ ᱟᱠᱷᱲᱟ ᱨᱮᱱᱟᱜ ᱜᱟᱯᱟᱞᱢᱟᱨᱟᱜ ᱠᱟᱱᱟ᱾ ᱫᱮᱞᱟ ᱵᱚᱱ ᱮᱱᱠᱷᱟᱱ ᱱᱚᱰᱮ ᱠᱷᱚᱱ ᱜᱤᱧ ᱛᱮᱦᱮᱧᱟᱜ ᱱᱚᱣᱟ ᱵᱞᱚᱜ ᱵᱷᱤᱰᱤᱭᱳ ᱫᱚᱧ ᱮᱛᱚᱦᱚᱵ ᱠᱮᱜᱼᱟ᱾ ᱵᱷᱤᱱᱟᱹ ᱠᱟᱛᱷᱟ ᱠᱟᱱᱟ᱾ ᱟᱫᱚ ᱛᱮᱦᱮᱧ ᱫᱚ ᱟᱹᱫᱤᱵᱟᱹᱥᱤ ᱪᱮᱫ ᱞᱮᱠᱟᱨᱮ ᱛᱮᱦᱮᱧ ᱵᱟᱧᱪᱟᱣ ᱵᱚᱱ ᱛᱟᱦᱮᱱᱟ, ᱟᱨ ᱟᱵᱚ ᱫᱚ ᱦᱟᱸᱜ ᱟᱹᱫᱤᱵᱟᱹᱥᱤ ᱠᱟᱱᱟ ᱪᱮᱵᱚᱱ ᱵᱟᱝ ᱠᱟᱱᱟ ᱵᱚᱱ, ᱚᱱᱟ ᱤᱫᱤ ᱠᱟᱛᱮ ᱛᱮᱦᱮᱧ ᱚᱠᱟ ᱠᱚᱨᱮ ᱪᱚ ᱦᱟᱸᱜ ᱠᱚ ᱞᱟᱜᱟᱭᱮᱫ ᱵᱚᱱᱟ ᱠᱚ, ᱠᱩᱫᱟᱹᱣᱮᱫ ᱵᱚᱱᱟ ᱠᱚ, ᱚᱱᱟ ᱦᱟᱸᱜ ᱟᱹᱰᱤ ᱢᱟᱨᱟᱝ ᱡᱤᱱᱤᱥ ᱠᱟᱛᱷᱟ ᱠᱟᱱᱟ᱾ ᱚᱱᱟ ᱤᱫᱤ ᱠᱟᱛᱮ ᱛᱮᱦᱮᱧ ᱫᱚ ᱦᱟᱸᱜ ᱜᱟᱯᱟᱞᱢᱟᱨᱟᱣ ᱫᱚᱦᱚ ᱟᱠᱟᱱᱟ᱾ ᱟᱫᱚ ᱛᱮᱦᱮᱧ ᱚᱱᱟ ᱫᱚ ᱵᱟᱝ, ᱚᱱᱠᱟ ᱠᱟᱹᱢᱤᱭᱟᱹ ᱞᱮᱠᱟ ᱛᱮᱫᱚ ᱢᱟᱲᱟᱝ ᱞᱤᱧ ᱛᱟᱦᱮᱸ ᱠᱟᱱᱟ, ᱛᱚ ᱢᱮᱱᱟᱜ ᱟᱠᱟᱫ ᱞᱤᱧ ᱜᱮᱭᱟ ᱦᱟᱸᱜ᱾ ᱠᱟᱹᱥᱤᱫᱟᱥ ᱯᱤᱲ ᱵᱨᱟᱧᱪ ᱟᱥᱮᱠᱟ ᱥᱮᱪᱮᱫ ᱢᱟᱰᱣᱟ ᱞᱮᱠᱟ ᱛᱮᱦᱚᱸ ᱞᱤᱧ ᱠᱟᱹᱢᱤ ᱠᱟᱱ ᱛᱟᱦᱮᱱᱟ᱾ ᱟᱨ ᱱᱤᱛᱚᱜ ᱫᱚ ᱦᱟᱸᱜ ᱱᱚᱣᱟ ᱢᱟᱹᱡᱷᱤ ᱥᱚᱨᱠᱟᱨᱟᱜ ᱵᱮᱵᱚᱥᱛᱷᱟ ᱦᱮᱡ ᱠᱟᱛᱮ ᱱᱟᱦᱟᱜ ᱱᱤᱛᱚᱜ ᱫᱚ ᱱᱚᱣᱟ ᱨᱮᱵᱚᱱ ᱡᱚᱲᱟᱣ ᱢᱮᱱᱟᱜ ᱠᱚᱣᱟ᱾ ᱥᱚᱨᱚᱜᱽᱯᱩᱨᱤ ᱨᱮᱱ ᱫᱮᱵᱽᱜᱩᱱ ᱠᱚᱴᱷᱮᱱ ᱤᱧᱟᱹᱜ ᱡᱚᱦᱟᱨ᱾ ᱚᱱᱟ ᱥᱟᱶᱛᱮ ᱱᱚᱣᱟ ᱯᱤᱲ ᱨᱮᱠᱚ ᱫᱩᱲᱩᱵ ᱟᱠᱟᱱ ᱱᱚᱣᱟ ᱯᱤᱲ ᱨᱤᱱᱤᱡ ᱢᱟᱹᱞᱤᱠ ᱦᱩᱠᱟᱹᱢ ᱵᱟᱵᱟ ᱥᱩᱲᱟᱹᱯᱟᱲ ᱥᱟᱦᱟᱨ ᱯᱟᱲ, ᱢᱟ ᱩᱱᱤ ᱴᱷᱮᱱ ᱤᱧᱟᱹᱜ ᱡᱚᱦᱟᱨ᱾ ᱚᱱᱟ ᱥᱟᱶᱛᱮ ᱛᱮᱦᱮᱧ ᱵᱮᱝᱜᱚᱞ ᱯᱚᱱᱚᱛ ᱠᱷᱚᱱ ᱠᱚ ᱥᱮᱴᱮᱨ ᱟᱠᱟᱱᱟ, ᱟᱭᱢᱟ ᱡᱟᱭᱜᱟ ᱠᱷᱚᱱᱟᱜ ᱡᱟᱦᱟᱸ ᱟᱵᱚᱣᱟᱜ ᱠᱟᱛᱷᱟ ᱟᱸᱡᱚᱢ ᱠᱟᱛᱮ ᱩᱱᱠᱩ ᱠᱚᱦᱚᱸ ᱤᱧ ᱯᱟᱥᱴᱟ ᱥᱮᱫ ᱠᱷᱚᱱᱟᱜ ᱢᱟᱹᱱ ᱵᱷᱩᱵᱮᱱᱫᱨᱚ ᱢᱟᱱᱰᱤ ᱟᱯᱮ ᱥᱟᱱᱟᱢᱤᱧ ᱟᱛᱟᱝ ᱫᱟᱨᱟᱢ ᱡᱚᱦᱟᱨᱮᱫ ᱯᱮᱭᱟ᱾ ᱚᱱᱟ ᱥᱟᱶᱛᱮ ᱛᱮᱦᱮᱧ ᱱᱚᱣᱟ ᱯᱤᱲ ᱨᱤᱱ ᱥᱟᱶᱛᱮ ᱟᱰᱮ ᱴᱚᱞᱟ ᱯᱤᱲ ᱨᱤᱱ ᱡᱟᱦᱟᱸᱭ ᱜᱮᱵᱚᱱ ᱥᱮᱴᱮᱨ ᱟᱠᱟᱱ, ᱛᱮᱦᱮᱧ ᱱᱚᱣᱟ ᱯᱤᱲᱟᱜ ᱞᱟᱛᱟᱨ ᱨᱮᱵᱚᱱ ᱫᱩᱲᱩᱵ ᱟᱠᱟᱱᱟ, ᱟᱡᱟᱜ ᱚᱲᱟᱜ ᱞᱟᱛᱟᱨ ᱨᱮ᱾ ᱚᱱᱟᱛᱮ ᱥᱟᱱᱟᱢ ᱟᱡ ᱡᱚᱦᱟᱨ ᱥᱟᱶ ᱥᱟᱶᱛᱮ ᱟᱯᱮ ᱥᱟᱱᱟᱢ ᱠᱚᱧ ᱡᱚᱦᱟᱨ ᱟᱯᱮ ᱠᱟᱱᱟ᱾ ᱟᱫᱚ ᱛᱮᱦᱮᱧ ᱫᱚ ᱱᱚᱣᱟ ᱡᱟᱦᱟᱸ ᱫᱩᱯᱲᱩᱵ ᱟᱠᱷᱲᱟ ᱦᱟᱸᱜ ᱥᱟᱯᱲᱟᱣ ᱟᱠᱟᱜᱼᱟ, ᱱᱚᱣᱟ ᱫᱚ ᱡᱳᱜᱽ ᱜᱮ ᱯᱟᱞᱮ ᱛᱟᱵᱚᱱ ᱱᱚᱝᱠᱟᱱᱟ, ᱡᱟᱦᱟᱸ ᱪᱮ ᱡᱚᱛᱚ ᱦᱚᱲ ᱢᱤᱫᱴᱷᱮᱱ ᱵᱚᱱ ᱫᱩᱲᱩᱵ ᱢᱤᱫ ᱮᱱᱟ᱾ ᱛᱮᱦᱮᱧ ᱚᱱᱠᱟ ᱫᱚ ᱱᱟᱦᱟᱜ ᱚᱠᱚᱭ ᱦᱚᱸ ᱪᱤᱱᱦᱟᱹᱣ ᱦᱚᱲ ᱫᱚᱵᱚᱱ ᱵᱟᱝ ᱠᱟᱱᱟ᱾ ᱟᱨ ᱱᱚᱣᱟ ᱱᱚᱝᱠᱟᱱᱟᱜ ᱛᱮᱦᱮᱧ ᱱᱚᱝᱠᱟ ᱠᱚ ᱦᱟᱹᱴᱤᱧ ᱟᱠᱟᱫ ᱵᱚᱱᱟ, ᱟᱹᱵᱤᱱ ᱥᱟᱞᱟᱜ ᱟᱹᱞᱤᱧ ᱵᱟᱹᱞᱤᱧ ᱪᱤᱱᱦᱟᱹᱣ ᱫᱟᱲᱮᱭᱟᱜᱼᱟ ᱟᱨ ᱟᱨ ᱢᱤᱫ ᱦᱚᱲ ᱥᱟᱞᱟᱜ ᱟᱡ ᱵᱟᱭ ᱪᱤᱱᱦᱟᱹᱣ ᱫᱟᱲᱮᱭᱟᱜᱼᱟ, ᱱᱚᱝᱠᱟᱱ ᱯᱚᱨᱤᱵᱮᱥ ᱠᱚ ᱵᱮᱱᱟᱣ ᱟᱠᱟᱫᱟ᱾ ᱛᱚ ᱱᱚᱝᱠᱟᱱ ᱯᱚᱨᱤᱵᱮᱥ ᱵᱷᱤᱛᱨᱤ ᱨᱮ ᱛᱮᱦᱮᱧ ᱱᱩᱱᱟᱹᱜ ᱥᱟᱺᱜᱤᱧ ᱥᱟᱺᱜᱤᱧ ᱠᱷᱚᱱᱟᱜ, ᱛᱮᱦᱮᱧ ᱫᱟᱨᱡᱤᱞᱤᱝ ᱠᱷᱚᱱᱟᱜ ᱦᱮᱡ ᱠᱟᱛᱮ ᱥᱟᱶᱛᱮ ᱢᱟᱱᱮ ᱱᱩᱱᱟᱹᱜ ᱡᱤᱞᱤᱧ ᱢᱟᱱᱮ ᱦᱚᱨᱟ ᱠᱷᱟᱴᱚ ᱠᱟᱛᱮ ᱯᱮ ᱦᱮᱡ ᱟᱠᱟᱱ ᱛᱮ ᱱᱚᱣᱟ ᱟᱞᱮᱭᱟᱜ ᱯᱤᱲ ᱛᱮ, ᱟᱞᱮᱭᱟᱜ ᱫᱤᱥᱚᱢ ᱛᱮᱯᱮ ᱥᱮᱴᱮᱨ ᱟᱠᱟᱱᱟ, ᱫᱤᱥᱚᱢ ᱯᱟᱨᱚᱢ ᱫᱤᱥᱚᱢ ᱠᱷᱚᱱᱟᱜ᱾ ᱛᱚ ᱚᱱᱟᱛᱮ ᱱᱚᱣᱟ ᱨᱮᱱᱟᱜ ᱡᱚᱜᱚ ᱥᱩᱛᱨᱚ ᱫᱚ ᱦᱩᱭᱩᱜ ᱠᱟᱱᱟ ᱢᱤᱫᱴᱟᱝ, ᱟᱵᱚ ᱡᱟᱦᱟᱸ ᱢᱤᱫᱴᱟᱝ ᱵᱚᱱ ᱤᱭᱩᱴᱩᱵᱽ ᱨᱮᱵᱚ ᱟᱲᱟᱜ ᱞᱮᱜᱼᱟ, ᱡᱟᱦᱟᱸ ᱩᱱᱤ ᱤᱭᱩᱴᱩᱵᱽ ᱡᱟᱦᱟᱸᱭ ᱟᱲᱟᱜ ᱞᱮᱜᱼᱟ ᱩᱱᱤ ᱦᱚᱸ ᱟᱹᱰᱤ ᱟᱹᱰᱤ ᱥᱟᱨᱦᱟᱣ, ᱠᱤᱱᱛᱩ ᱪᱤᱱᱦᱟᱹᱯ ᱦᱚᱲ ᱫᱚᱭ ᱵᱟᱝ ᱠᱟᱱᱟ᱾ ᱩᱱᱤ ᱦᱚᱸ ᱱᱚᱝᱠᱟᱱᱟᱜ ᱯᱨᱳᱜᱨᱟᱢ ᱨᱮᱜᱮ ᱟᱡ ᱮ ᱨᱮᱠᱚᱨᱰᱤᱝ ᱞᱮᱫ ᱛᱟᱦᱮᱸᱫ᱾ ᱪᱤᱠᱟᱹᱛᱮ ᱛᱮᱦᱮᱧ ᱟᱹᱵᱤᱱ ᱡᱟᱦᱟᱸ ᱞᱮᱠᱟᱱᱟᱜ ᱠᱟᱛᱷᱟ ᱚᱸᱰᱮ ᱢᱮᱱᱟᱜᱼᱟ, ᱮᱯᱮᱢ ᱜᱟᱯᱟᱞᱢᱟᱨᱟᱣ ᱪᱮᱯᱮᱫ ᱵᱚᱱ ᱦᱮᱡ ᱟᱠᱟᱱᱟ᱾ ᱛᱮᱦᱮᱧ ᱫᱚᱵᱚᱱ ᱠᱩᱯᱞᱤᱭᱟ ᱟᱨ ᱞᱟᱹᱱᱟᱹᱭ ᱵᱚᱱ ᱮᱯᱮᱢᱟ, ᱱᱤᱭᱟᱹ ᱜᱮᱛᱚ᱾ ᱪᱤᱠᱟᱹᱛᱮ ᱵᱷᱟᱥᱚᱱ ᱢᱟᱵᱚᱱ ᱟᱸᱡᱚᱢ ᱟᱠᱟᱫ ᱜᱮᱭᱟ, ᱵᱷᱟᱥᱚᱱ ᱟᱹᱰᱤ ᱢᱚᱡᱽ ᱜᱮᱭᱟ, ᱠᱤᱱᱛᱩ ᱛᱮᱦᱮᱧ ᱟᱵᱚ ᱡᱚᱛᱚ ᱦᱚᱲ ᱥᱩᱯᱩᱨ ᱥᱩᱯᱩᱨ ᱵᱚᱱ ᱫᱩᱲᱩᱵᱼᱟ, ᱥᱩᱯᱩᱨ ᱥᱩᱯᱩᱨ ᱫᱩᱲᱩᱵ ᱠᱟᱛᱮ ᱟᱵᱚ ᱵᱚᱱ ᱠᱩᱠᱞᱤᱭᱟ ᱡᱮ ᱚᱠᱟ ᱠᱚ ᱠᱩᱥᱪᱮᱱ ᱵᱮᱱᱟᱣ ᱟᱠᱟᱱᱟ, ᱚᱱᱟ ᱠᱩᱠᱞᱤ ᱟᱵᱚ ᱵᱚᱱ ᱨᱟᱲᱟᱭᱟ᱾ ᱱᱚᱝᱠᱟ ᱴᱷᱤᱠ ᱜᱮᱞᱤᱧ ᱢᱮᱱᱮᱜᱼᱟ? ᱴᱷᱤᱠ ᱜᱮᱭᱟ ᱛᱚ? ᱦᱮᱸ, ᱴᱷᱤᱠ, ᱴᱷᱤᱠ᱾ ᱟᱵᱚ ᱠᱩᱠᱞᱤ ᱡᱟᱦᱟᱸ ᱛᱤᱱᱟᱹᱜ ᱜᱮ ᱢᱮᱱᱟᱜ, ᱪᱮᱫ ᱪᱮᱫ ᱠᱩᱠᱞᱤ ᱟᱯᱮ ᱴᱷᱮᱱ ᱢᱮᱱᱟᱜᱼᱟ ᱱᱚᱣᱟ ᱢᱟᱱᱮ ᱵᱷᱤᱰᱤᱭᱳ ᱪᱮᱛᱟᱱ ᱛᱮ, ᱚᱱᱟ ᱠᱩᱠᱞᱤ ᱛᱮᱦᱮᱧ ᱟᱯᱮ ᱱᱚᱰᱮ ᱫᱩᱲᱩᱵ ᱠᱟᱛᱮ ᱡᱚᱛᱚ ᱦᱚᱲ ᱛᱮ ᱚᱱᱟ ᱠᱩᱠᱞᱤ ᱛᱮ ᱵᱚᱱ ᱨᱟᱲᱟᱭᱟ᱾ ᱡᱚᱛᱚ ᱦᱚᱲ, ᱟᱹᱞᱤᱧ ᱦᱚᱸᱞᱤᱧ ᱞᱟᱹᱭ ᱟᱯᱮᱭᱟ, ᱟᱯᱮ ᱦᱚᱸᱯᱮ ᱞᱟᱹᱭᱟ, ᱡᱚᱛᱚ ᱦᱚᱲ ᱢᱮᱥᱟ ᱠᱟᱛᱮ ᱚᱱᱟ ᱵᱚᱱ ᱨᱟᱲᱟᱭᱟ᱾ ᱟᱨ ᱱᱚᱣᱟ ᱡᱟᱹᱛᱤ ᱥᱟᱶᱛᱟ ᱨᱮᱱᱟᱜ ᱡᱟᱦᱟᱸ ᱛᱤᱱᱟᱹᱜ ᱟᱱᱟᱴ ᱢᱮᱱᱟᱜᱼᱟ, ᱱᱚᱣᱟ ᱟᱱᱟᱴ ᱵᱚᱱ ᱥᱚᱡᱷᱮᱭᱟ᱾ ᱱᱤᱭᱟᱹ ᱜᱮᱛᱚ᱾ ᱪᱤᱠᱟᱹᱛᱮ ᱡᱟᱦᱟᱸ ᱞᱮᱠᱟ ᱟᱞᱮ ᱞᱮ ᱟᱹᱠᱩᱛ ᱞᱮᱱᱛᱮ ᱦᱚᱨᱟ ᱞᱮ ᱧᱟᱢ ᱠᱮᱜᱼᱟ, ᱟᱯᱮ ᱦᱚᱸ ᱚᱱᱟ ᱟᱹᱠᱩᱛ ᱨᱮᱜᱮ ᱢᱮᱱᱟᱜ ᱯᱮᱭᱟ᱾ ᱡᱩᱫᱤ ᱟᱞᱮᱭᱟᱜ ᱡᱟᱭᱜᱟ ᱨᱮ ᱟᱞᱮ ᱟᱹᱠᱩᱛ ᱠᱷᱚᱱ ᱞᱮ ᱨᱟᱲᱟ ᱫᱟᱲᱮᱭᱟᱜ ᱠᱟᱱᱟ, ᱠᱤᱱᱛᱩ ᱟᱯᱮ ᱪᱮᱫᱟᱜ ᱵᱟᱯᱮ ᱨᱟᱲᱟ ᱫᱟᱲᱮᱭᱟᱜ ᱠᱟᱱᱟ? ᱱᱤᱭᱟᱹ ᱜᱮ ᱛᱟᱵᱚᱱ ᱠᱟᱛᱷᱟ ᱢᱟ᱾ ᱟᱫᱚ ᱚᱱᱟᱛᱮ ᱡᱟᱦᱳ ᱱᱤᱛᱚᱜ ᱫᱚᱞᱤᱧ ᱢᱮᱱᱟ, ᱡᱚᱛᱚ ᱦᱚᱲ ᱵᱚᱱ ᱥᱩᱨ ᱧᱚᱜᱚᱜᱼᱟ, ᱫᱩᱲᱩᱵ ᱠᱟᱛᱮ ᱵᱚᱱ ᱜᱟᱯᱟᱞᱢᱟᱨᱟᱜᱼᱟ, ᱚᱱᱟᱜᱮ ᱡᱚᱛᱚ ᱠᱷᱚᱱ ᱫᱚ ᱪᱮᱦᱨᱟᱜᱼᱟ᱾ ᱟᱯᱮ ᱠᱩᱥᱪᱮᱱ ᱯᱮ, ᱟᱹᱞᱤᱧ ᱡᱟᱦᱟᱸ ᱛᱤᱱᱟᱹᱜ ᱞᱤᱧ ᱫᱟᱲᱮᱭᱟᱜᱼᱟ ᱡᱚᱛᱷᱟ ᱥᱚᱢᱵᱷᱚᱵ ᱞᱟᱹᱱᱟᱹᱭ᱾ ᱚᱱᱟ ᱥᱟᱶᱛᱮ ᱱᱟᱦᱟᱜ ᱱᱚᱰᱮ ᱢᱮᱱᱟᱭᱟ ᱟᱵᱚ ᱛᱟᱞᱟᱨᱮ ᱦᱚᱨᱤᱥ ᱪᱚᱱᱫᱨᱚ ᱢᱩᱨᱢᱩ, ᱩᱱᱠᱤᱱ ᱱᱟᱦᱟᱜ ᱟᱹᱠᱤᱱ ᱠᱤᱱ ᱥᱮᱴᱮᱨ ᱞᱮᱱᱠᱷᱟᱱ ᱟᱹᱠᱤᱱᱟᱜ ᱞᱟᱹᱱᱟᱹᱭ, ᱟᱹᱠᱤᱱᱟᱜ ᱩᱯᱨᱩᱢ ᱱᱟᱦᱟᱜ ᱠᱤᱱ ᱞᱟᱹᱭᱟ᱾ ᱦᱚᱨᱤᱥ ᱪᱚᱱᱫᱨᱚ ᱢᱩᱨᱢᱩ, ᱡᱟᱦᱟᱸ ᱠᱟᱛᱷᱟ ᱟᱹᱞᱤᱧ ᱞᱤᱧ ᱪᱟᱨᱪᱟ ᱟᱠᱟᱫᱼᱟ, ᱡᱟᱦᱟᱸ ᱵᱷᱤᱰᱤᱭᱳ ᱠᱟᱛᱷᱟ ᱟᱹᱞᱤᱧ ᱞᱤᱧ ᱨᱚᱲ ᱟᱠᱟᱫᱼᱟ, ᱱᱚᱣᱟ ᱵᱷᱤᱰᱤᱭᱳ ᱨᱤᱱᱤᱡ ᱢᱩᱞ ᱦᱚᱲ ᱫᱚ ᱟᱨ ᱱᱚᱣᱟ ᱵᱮᱵᱚᱥᱛᱷᱟ ᱨᱤᱱᱤᱡ ᱢᱩᱞ ᱦᱚᱲ ᱫᱚ ᱟᱵᱚ ᱵᱷᱚᱸᱡᱽ ᱫᱤᱥᱚᱢ ᱨᱮᱫᱚ ᱱᱟᱦᱟᱜ ᱦᱚᱨᱤᱥ ᱪᱚᱱᱫᱨᱚ ᱢᱩᱨᱢᱩ ᱠᱟᱱᱟ᱾ ᱟᱹᱞᱤᱧ ᱫᱚ ᱠᱮᱵᱚᱞ ᱞᱤᱧ ᱰᱷᱟᱞ ᱟᱠᱟᱱᱟ, ᱟᱹᱞᱤᱧ ᱜᱮᱠᱚ ᱧᱮᱞ ᱟᱠᱟᱫ ᱞᱤᱧᱟ, ᱠᱤᱱᱛᱩ ᱠᱟᱹᱢᱤ ᱦᱚᱨᱟ ᱫᱚ ᱟᱹᱠᱤᱱᱟᱜ ᱛᱟᱹᱨᱤᱛᱮ ᱟᱨ ᱟᱹᱠᱤᱱᱟᱜ ᱟᱹᱭᱩᱨ ᱛᱮᱜᱮ ᱦᱩᱭᱩᱜ ᱠᱟᱱᱟ᱾ ᱩᱱᱠᱤᱱ ᱦᱚᱸ ᱱᱟᱦᱟᱜ ᱵᱚ ᱟᱛᱟᱝ ᱠᱤᱱᱟ᱾ ᱚᱱᱟ ᱥᱟᱶᱛᱮ ᱱᱟᱦᱟᱜ ᱢᱮᱱᱟᱜ ᱠᱤᱱᱟ ᱟᱨ ᱟᱹᱞᱤᱧ ᱥᱟᱞᱟᱜ ᱢᱟᱹᱞᱤᱠ ᱥᱳᱥᱟᱞ ᱢᱤᱰᱤᱭᱟ ᱵᱟᱞᱟ ᱠᱟᱱᱟ ᱵᱤᱱ, ᱡᱚᱛᱚ ᱜᱮ ᱯᱮ ᱪᱤᱱᱦᱟᱹᱣ ᱩᱯᱨᱩᱢᱮᱫ ᱞᱤᱧ ᱜᱮᱭᱟ᱾ SNB live ᱨᱮ ᱵᱟᱨᱚᱢᱵᱟᱨ ᱜᱮᱞᱤᱧ ᱫᱩᱲᱩᱵᱼᱟ᱾ ᱟᱨ ᱱᱚᱣᱟ ᱵᱷᱤᱰᱤᱭᱳ ᱨᱮᱫᱚ ᱟᱹᱞᱤᱧ ᱫᱚ ᱵᱟᱹᱞᱤᱧ ᱫᱩᱲᱩᱵᱼᱟ, ᱪᱤᱱᱦᱟᱹᱯ ᱦᱚᱸ ᱵᱟᱭ ᱪᱤᱱᱦᱟᱹᱯᱟ᱾ ᱛᱚ ᱟᱹᱞᱤᱧ ᱥᱟᱶ ᱠᱟᱛᱮ ᱡᱟᱦᱟᱸᱭ ᱱᱟᱦᱟᱜ ᱱᱤᱲᱚᱢᱚᱬᱤ ᱢᱩᱨᱢᱩ, ᱩᱱᱤ ᱦᱚᱸ ᱟᱹᱞᱤᱧ ᱥᱟᱶ ᱨᱮ ᱱᱚᱰᱮ ᱢᱮᱱᱟᱜ ᱟᱠᱟᱫᱮ ᱜᱮᱭᱟ᱾ ᱟᱫᱚ ᱩᱱᱠᱤᱱ ᱥᱟᱞᱟᱜ ᱦᱚᱸ ᱵᱚᱱ ᱩᱯᱨᱩᱢᱚᱜᱼᱟ᱾ ᱟᱫᱚ ᱢᱟ ᱱᱤᱛᱚᱜ ᱫᱚᱞᱤᱧ ᱫᱩᱲᱩᱵ ᱠᱟᱱᱟ, ᱫᱩᱲᱩᱵ ᱠᱟᱛᱮ ᱟᱵᱚ ᱠᱩᱠᱞᱤ ᱪᱮᱫ ᱠᱚᱯᱮ ᱵᱮᱱᱟᱣ ᱟᱠᱟᱫᱼᱟ, ᱚᱱᱟ ᱠᱩᱠᱞᱤ ᱠᱚᱵᱚᱱ ᱢᱟ ᱵᱚᱱ ᱞᱟᱹᱯᱟᱹᱭᱟ᱾ ᱠᱚ ᱢᱮᱛᱟ ᱠᱚᱣᱟ ᱱᱟᱦᱟᱜ, ᱟᱹᱵᱤᱱ ᱱᱟᱦᱟᱜ ᱱᱚᱰᱮ ᱟᱪᱪᱷᱟ ᱡᱟᱡᱽᱢᱮᱱᱴ ᱱᱟᱦᱟᱜ ᱞᱤᱧ ᱫᱮᱠᱷᱟᱣ ᱟᱵᱤᱱᱟ, ᱮᱸᱰᱮ ᱠᱷᱚᱱ ᱜᱮ ᱱᱟᱦᱟᱜ ᱵᱤᱱ ᱴᱷᱤᱠᱟᱹ ᱫᱟᱲᱮᱭᱟᱜᱼᱟ᱾ ᱠᱟᱴᱡᱩ ᱡᱟᱡᱽᱢᱮᱱᱴ ᱪᱮᱫ ᱮ ᱮᱢ ᱠᱮᱜᱼᱟ? 8% ᱦᱚᱲ ᱫᱚᱠᱚ ᱱᱚᱰᱮᱱ ᱠᱚ ᱠᱟᱱᱟ, ᱚᱱᱟ ᱜᱮᱛᱚ? ᱟᱨ 92% ᱫᱚ ᱱᱟᱦᱟᱜ ᱠᱚ ᱦᱟᱸᱰᱮᱱ ᱠᱚ᱾ ᱚᱱᱟ ᱱᱚᱣᱟ ᱵᱳᱭ ᱨᱮ ᱱᱚᱰᱮ ᱚᱞ ᱠᱟᱫᱟᱭ, ᱱᱚᱣᱟ ᱫᱤᱥᱚᱢ ᱨᱮ ᱡᱟᱦᱟᱸᱭ ᱠᱚᱠᱚ ᱨᱮᱡᱤᱥᱴᱨᱮᱥᱚᱱᱟ, ᱩᱱᱠᱩ ᱠᱚ ᱥᱤᱴᱤᱡᱮᱱᱚᱜᱼᱟ, ᱟᱨ ᱵᱟᱝᱠᱷᱟᱱ ᱠᱚ ᱡᱚᱱᱢᱚᱜᱼᱟ ᱱᱚᱰᱮ, ᱟᱨ ᱵᱟᱝᱠᱷᱟᱱ ᱵᱚᱝᱥᱟᱱᱩᱠᱚ, ᱢᱟᱱᱮ ᱡᱟᱦᱟᱸᱭ ᱟᱠᱚᱨᱮᱱ ᱵᱚᱝᱥᱚᱫᱷᱚᱨ ᱠᱚ, ᱮᱱᱠᱷᱟᱱ ᱩᱱᱠᱩ ᱜᱮ ᱱᱟᱦᱟᱜ ᱱᱚᱰᱮ ᱫᱚᱠᱚ ᱱᱟᱜᱚᱨᱤᱠ ᱫᱟᱲᱮᱭᱟᱜᱼᱟ, ᱥᱤᱴᱤᱡᱮᱱ ᱫᱟᱲᱮᱭᱟᱜᱼᱟ᱾ ᱦᱮᱸ᱾ ᱮᱱᱠᱷᱟᱱ ᱱᱚᱰᱮ ᱟᱵᱚ ᱡᱟᱦᱟᱸ ᱱᱟᱦᱟᱜ ᱵᱚᱱ ᱟᱹᱠᱩᱛᱚᱜ ᱠᱟᱱᱟ, ᱮᱱᱠᱷᱟᱱ ᱱᱚᱰᱮ ᱫᱚ ᱟᱵᱚᱣᱟᱜ ᱠᱚᱥᱪᱮᱱ ᱫᱚ ᱦᱤᱡᱩᱜ ᱠᱟᱱᱟ ᱡᱮ ᱟᱵᱚ ᱥᱤᱴᱤᱡᱮᱱ ᱠᱟᱱᱟ ᱪᱮ ᱵᱟᱝ ᱠᱟᱱᱟ? ᱚᱱᱟ ᱜᱮ᱾ ᱮᱱᱠᱷᱟᱱ ᱥᱤᱴᱤᱡᱮᱱ ᱡᱩᱫᱤ ᱱᱟᱦᱟᱜ ᱟᱵᱚ ᱵᱚᱱ ᱵᱟᱝ ᱠᱟᱱᱟ, ᱮᱱᱠᱷᱟᱱ ᱵᱚᱱ ᱪᱤᱞᱤ ᱠᱟᱱᱟ? ᱟᱨ ᱡᱩᱫᱤ ᱵᱚᱱ ᱥᱤᱴᱤᱡᱮᱱ ᱠᱟᱱᱟ, ᱮᱱᱠᱷᱟᱱ ᱟᱵᱚ ᱵᱚᱱ ᱪᱤᱞᱤ ᱠᱟᱱᱟ? ᱱᱤᱭᱟᱹ ᱱᱟᱦᱟᱜ ᱟᱵᱚ ᱵᱟᱰᱟᱭᱟ᱾ ᱮᱱᱠᱷᱟᱱ ᱱᱚᱣᱟ ᱡᱚᱠᱷᱚᱱ ᱟᱵᱚ ᱵᱟᱰᱟᱭᱚᱜ ᱛᱮ ᱵᱟᱰᱟᱭᱟᱵᱚᱱ, ᱪᱮᱫᱟᱵᱚᱱ ᱡᱮ ᱟᱵᱚ ᱥᱟᱹᱨᱤᱜᱮ ᱟᱵᱚ ᱦᱚᱲ ᱫᱚ ᱥᱤᱴᱤᱡᱮᱱ ᱠᱟᱱᱟ ᱪᱮ ᱵᱟᱝ? ᱢᱟᱨᱟᱝ ᱠᱚ᱾ ᱥᱤᱴᱤᱡᱮᱱ ᱨᱮᱭᱟᱜ ᱢᱤᱱᱤᱝ ᱫᱚ ᱦᱩᱭᱩᱜ ᱠᱟᱱᱟ ᱱᱟᱦᱟᱜ ᱱᱚᱜᱼᱚᱭ ᱱᱚᱣᱟ, ᱟᱯᱮ ᱱᱟᱦᱟᱜ ᱧᱮᱞ ᱠᱟᱜ ᱯᱮ ᱱᱟᱦᱟᱜ, ᱨᱟᱡᱽᱯᱚᱛᱨᱚ ᱨᱮ ᱚᱞ ᱟᱠᱟᱫ, ᱟᱡ ᱜᱮ ᱚᱞ ᱟᱠᱟᱫ ᱟᱭ᱾ ᱱᱚᱜᱼᱚᱭ ᱱᱚᱰᱮ ᱪᱮᱫ ᱮ ᱚᱞ ᱠᱮᱜᱼᱟ ᱢᱟᱥᱮ? ᱱᱚᱜᱼᱚᱭ ᱱᱟᱦᱟᱜ ᱤᱱᱰᱤᱭᱟ ᱜᱮᱡᱮᱴ ᱠᱟᱱᱟ᱾ ᱦᱮᱸ, ᱤᱱᱰᱤᱭᱟ᱾ ᱱᱚᱣᱟ ᱟᱡᱟᱜ ᱩᱛᱟᱹᱨ ᱠᱟᱱᱟ᱾ ᱦᱮᱸ᱾ ᱱᱚᱣᱟ ᱢᱟ ᱚᱠᱚᱭ ᱦᱚᱸ ᱵᱟᱠᱚ ᱵᱮᱱᱟᱣ ᱫᱟᱲᱮᱭᱟᱜᱼᱟ, ᱵᱟᱹᱵᱤᱱ ᱠᱚ ᱱᱚᱠᱚᱞ ᱫᱟᱲᱮᱭᱟᱜᱼᱟ᱾ ᱱᱚᱣᱟ ᱨᱮᱱᱟᱜ ᱟᱯᱮ ᱧᱮᱞ ᱯᱮ ᱱᱟᱦᱟᱜ, ᱱᱚᱜᱼᱚᱭ ᱱᱚᱰᱮ ᱚᱞ ᱠᱟᱫᱟᱭ᱾ ᱱᱚᱣᱟ ᱱᱟᱦᱟᱜ ᱚᱫᱷᱤᱥᱩᱪᱚᱱᱟ ᱟᱡ ᱤᱭᱟᱹ ᱠᱮᱜᱼᱟ, ᱟᱲᱟᱜ ᱠᱮᱜᱼᱟ ᱱᱟᱦᱟᱜ, ᱟᱲᱟᱜ ᱛᱟᱹᱨᱤᱠᱷ ᱠᱷᱚᱱᱟᱜ ᱱᱟᱦᱟᱜ ᱱᱚᱰᱮ ᱱᱟᱦᱟᱜ ᱚᱞ ᱠᱮᱜᱼᱟ, ᱱᱚᱜᱼᱚᱭ ᱱᱚᱰᱮ ᱡᱤᱱᱤᱥᱴᱟ ᱧᱮᱞ ᱯᱮ ᱡᱮ अधिसूचना के प्रकाशन की तारीख से भारतीय मूल के सभी विद्यमान कार्ड धारक, ᱩᱱᱠᱩ ᱠᱚ ᱚᱠᱚᱭ ᱠᱟᱱᱟ ᱵᱤᱫᱽᱭᱚᱢᱟᱱ ᱠᱟᱨᱰ ᱫᱷᱟᱨᱚᱠ ᱫᱚ? ᱩᱱᱠᱩ ᱱᱟᱜ ᱵᱷᱳᱴᱟᱨ ᱠᱟᱨᱰ ᱵᱚᱱ ᱤᱭᱩᱡᱽ ᱮᱫᱟ ᱥᱮ? ᱟᱫᱷᱟᱨ ᱠᱟᱨᱰ ᱵᱚᱱ ᱤᱭᱩᱡᱽ ᱮᱫᱟ᱾ ᱚᱱᱟ ᱠᱚᱜᱮ ᱛᱚ ᱱᱟᱜ ᱟᱡᱟᱜ ᱢᱟ ᱠᱟᱨᱰ ᱢᱟ ᱢᱮᱱᱟᱜᱼᱟ᱾ ᱵᱤᱫᱽᱭᱚᱢᱟᱱ ᱠᱟᱨᱰ ᱫᱷᱟᱨᱚᱠ ᱡᱟᱦᱟᱸ ᱜᱮ ᱢᱮᱱᱟᱜ ᱠᱚᱣᱟ, ᱩᱱᱠᱩ ᱫᱚᱠᱚ ᱦᱩᱭᱩᱜ ᱠᱟᱱᱟ व्यक्ति जो भारत सरकार गृह मंत्रालय की अधिसूचना संख्या 26011/4/98 F1 तारीख 19 अगस्त 2002 के अधीन उन रूप में रजिस्ट्रीकृत है, वे भारतीय विदेशी नागरिक कार्ड धारक के रूप में समझे जाए। ᱦᱮᱸ, ᱡᱟᱦᱟᱸᱭ ᱵᱚᱱ ᱱᱟᱜ ᱱᱚᱰᱮᱱᱟᱜ ᱵᱤᱫᱽᱭᱚᱢᱟᱱ ᱠᱟᱨᱰ ᱵᱚᱱ ᱥᱟᱵ ᱟᱠᱟᱫᱼᱟ, ᱢᱟᱱᱮ ᱵᱷᱳᱴᱟᱨ ᱠᱟᱨᱰ ᱟᱨ ᱟᱫᱷᱟᱨ ᱠᱟᱨᱰ ᱵᱚᱱ ᱥᱟᱵ ᱟᱠᱟᱫᱼᱟ᱾ ᱵᱷᱳᱴᱟᱨ ᱠᱟᱨᱰ ᱟᱨ ᱟᱫᱷᱟᱨ ᱠᱟᱨᱰ ᱡᱩᱫᱤ ᱡᱟᱦᱟᱸᱭ ᱠᱚᱵᱚ ᱥᱟᱵ ᱟᱠᱟᱫ, ᱮᱱᱠᱷᱟᱱ ᱟᱵᱚ ᱫᱚᱵᱚ ᱪᱤᱞᱤ ᱠᱟᱱᱟ? ᱵᱷᱟᱨᱚᱛᱤᱭᱚ ᱵᱤᱫᱮᱥᱤ ᱱᱟᱜᱚᱨᱤᱠ᱾ ᱩᱱᱠᱩ ᱠᱟᱱᱟ ᱵᱚᱱ᱾ ᱮᱱᱠᱷᱟᱱ ᱡᱩᱫᱤ ᱟᱵᱚ ᱵᱚᱱ ᱵᱤᱫᱮᱥᱤ ᱠᱟᱱᱟ, ᱵᱤᱫᱮᱥᱤ ᱠᱟᱱᱟ ᱛᱚ ᱵᱚᱱ ᱯᱨᱚᱢᱟᱬ ᱮᱱᱟ᱾ ᱦᱮᱸ, ᱚᱱᱟ ᱯᱨᱚᱢᱟᱬ ᱮᱱᱟ, ᱵᱤᱫᱮᱥᱤ ᱯᱨᱚᱢᱟᱬ ᱮᱱᱟ᱾ ᱮᱱᱠᱷᱟᱱ ᱟᱵᱚ ᱵᱤᱫᱮᱥᱤ ᱠᱟᱱ ᱠᱷᱟᱱ ᱵᱚ ᱫᱮᱥᱤ ᱟᱨ ᱵᱤᱫᱮᱥᱤ ᱵᱟᱨᱭᱟ ᱢᱮᱱᱟᱜᱼᱟ ᱛᱚ᱾ ᱦᱮᱸ, ᱢᱮᱱᱟᱜᱼᱟ᱾ ᱮᱱᱠᱷᱟᱱ ᱫᱮᱥᱤ ᱦᱚᱲ ᱠᱚ ᱚᱠᱚᱭ ᱠᱟᱱᱟ? ᱟᱵᱚ ᱟᱹᱫᱤᱵᱟᱹᱥᱤ ᱠᱚ᱾ ᱫᱮᱥᱤ ᱦᱚᱲ ᱫᱚ ᱱᱟᱦᱟᱜ ᱩᱱᱠᱩ ᱠᱚ ᱢᱮᱛᱟ ᱠᱚ ᱠᱟᱱᱟ, ᱟᱹᱵᱤᱱᱟᱜ ᱠᱟᱨᱡᱩᱣᱟᱜ ᱡᱟᱡᱽᱢᱮᱱᱴ ᱱᱟᱦᱟᱜ ᱧᱮᱞ ᱵᱤᱱ ᱱᱟᱦᱟᱜ᱾ ᱠᱟᱨᱡᱩᱣᱟᱜ ᱡᱟᱡᱽᱢᱮᱱᱴ ᱨᱮ ᱚᱞ ᱠᱟᱫᱟᱭ, Bhil are probably the descendants of some of the original inhabitants of India, known as the Aboriginal or Scheduled Tribe, Adivasi, who presently comprise of only about 8%. 8% ᱦᱚᱲ ᱫᱚ ᱱᱟᱦᱟᱜ ᱵᱷᱤᱞ ᱞᱮᱠᱟᱱ ᱠᱚ, ᱡᱟᱦᱟᱸ ᱜᱮ ᱱᱟᱦᱟᱜ ᱱᱚᱰᱮ ᱚᱱᱮ ᱪᱮᱫ ᱠᱚ ᱢᱮᱛᱟᱜᱟᱜ ᱠᱟᱱᱟ, ᱚᱨᱤᱡᱤᱱᱟᱞ ᱤᱱᱦᱮᱵᱤᱴᱟᱱᱴ, ᱢᱟᱱᱮ ᱱᱚᱰᱮᱱ ᱠᱚ ᱢᱩᱲ ᱦᱚᱲ ᱡᱟᱦᱟᱸᱭ, ᱩᱱᱠᱩ ᱫᱚ ᱱᱟᱜ ᱚᱠᱚᱭ ᱠᱟᱱᱟ ᱠᱚ? ᱮᱵᱚᱨᱤᱡᱤᱱᱮ ᱚᱨ ᱥᱤᱰᱩᱞ ᱴᱨᱟᱭᱤᱵ᱾ ᱥᱤᱰᱩᱞ ᱴᱨᱟᱭᱤᱵ ᱜᱮ ᱱᱟᱜ ᱟᱹᱫᱤᱵᱟᱹᱥᱤ ᱠᱟᱱᱟ ᱠᱚ᱾ ᱢᱮᱱᱠᱷᱟᱱ ᱛᱮᱦᱮᱧᱟᱜ ᱫᱤᱱ ᱨᱮ ᱟᱨᱦᱚᱸ ᱱᱟᱜ ᱵᱚᱱ ᱪᱟᱞᱟᱜᱼᱟ, ᱩᱱᱠᱩ ᱫᱚ ᱱᱟᱜ 8% ᱟᱨ 92% ᱫᱚ ᱱᱟᱜ ᱠᱚ ᱪᱤᱞᱤ ᱠᱟᱱᱟ ᱢᱟᱥᱮ? Thus, Indian broadly a country of immigrant like North America. ᱡᱟᱦᱟᱸ ᱞᱮᱠᱟ ᱱᱚᱨᱛᱷ ᱟᱢᱮᱨᱤᱠᱟ, ᱡᱟᱦᱟᱸ ᱞᱮᱠᱟ ᱮᱴᱟᱜ ᱠᱷᱚᱱ ᱦᱮᱡ ᱠᱟᱛᱮ ᱠᱚ ᱵᱟᱥᱟᱭᱮᱱᱟ, ᱤᱱᱰᱤᱭᱟ ᱨᱮᱦᱚᱸ 92% ᱦᱚᱲ ᱫᱚ ᱮᱴᱟᱜ ᱠᱷᱚᱱ ᱦᱮᱡ ᱠᱟᱛᱮ ᱠᱚ ᱵᱟᱥᱟᱭᱮᱱᱟ᱾ ᱮᱱᱠᱷᱟᱱ ᱱᱚᱣᱟ ᱠᱚᱱᱥᱴᱤᱴᱤᱭᱩᱥᱚᱱ ᱵᱚᱱ ᱪᱟᱞᱟᱜᱼᱟ, ᱠᱚᱱᱥᱴᱤᱴᱤᱭᱩᱥᱚᱱ ᱨᱮ ᱪᱮᱫ ᱚᱞ? ᱠᱚᱱᱥᱴᱤᱴᱤᱭᱩᱥᱚᱱ ᱨᱮ ᱚᱞ ᱠᱮᱜᱼᱟᱭ, ᱥᱤᱴᱤᱡᱮᱱᱟᱜ ᱠᱟᱛᱷᱟᱭ ᱚᱞ ᱠᱮᱜᱼᱟ᱾ ᱥᱤᱴᱤᱡᱮᱱᱟᱜ ᱠᱟᱛᱷᱟᱭ ᱚᱞ ᱠᱮᱜᱼᱟ᱾ ᱮᱱᱠᱷᱟᱱ ᱥᱤᱴᱤᱡᱮᱱ ᱠᱚ ᱚᱠᱚᱭ ᱠᱟᱱᱟ? ᱱᱩᱜᱼᱩ ᱱᱩᱠᱩ ᱡᱟᱦᱟᱸᱭ 92%, ᱩᱱᱠᱩ ᱫᱚᱠᱚ ᱥᱤᱴᱤᱡᱮᱱ ᱠᱟᱱᱟ᱾ ᱟᱨ ᱡᱩᱫᱤ ᱱᱩᱠᱩ 8% ᱵᱚᱱ ᱢᱮᱥᱟᱭᱮᱫ ᱠᱚᱣᱟ, ᱮᱱᱠᱷᱟᱱ 100% ᱠᱚ ᱥᱤᱴᱤᱡᱮᱱᱚᱜ ᱠᱟᱱᱟ᱾ ᱡᱩᱫᱤ ᱱᱩᱠᱩ 92 ᱯᱞᱟᱥ 8, 100% ᱥᱤᱴᱤᱡᱮᱱ᱾ ᱪᱮᱫ ᱞᱮᱠᱟᱛᱮ 100% ᱥᱤᱴᱤᱡᱮᱱ ᱞᱤᱧ ᱞᱟᱹᱭ ᱠᱟᱱᱟ? ᱚᱠᱚᱭ ᱦᱚᱸ ᱡᱟᱦᱟᱱᱟᱜ, ᱱᱮᱦᱨᱩᱣᱟᱜ ᱢᱮᱱ ᱦᱤᱥᱟᱹᱵ ᱛᱮ ᱡᱮ ᱵᱷᱟᱨᱚᱛ ᱨᱮᱫᱚ ᱟᱹᱫᱤᱵᱟᱹᱥᱤ ᱵᱟᱹᱱᱩᱜ ᱠᱚᱣᱟ, ᱢᱮᱱᱟᱜ ᱠᱚᱣᱟ ᱠᱤ? ᱚᱠᱚᱭ ᱯᱮ ᱵᱟᱲᱟᱭᱟ? ᱵᱟᱹᱱᱩᱜ ᱠᱚᱣᱟ ᱟᱹᱫᱤᱵᱟᱹᱥᱤ᱾ ᱮᱱᱠᱷᱟᱱ ᱡᱩᱫᱤ ᱱᱚᱰᱮ ᱢᱮᱱ ᱠᱮᱭᱟ ᱥᱤᱰᱩᱞ ᱴᱨᱟᱭᱤᱵ ᱜᱮᱠᱚ ᱟᱹᱫᱤᱵᱟᱹᱥᱤ ᱠᱟᱱᱟᱭ ᱢᱮᱱ ᱠᱮᱭᱟ, ᱱᱚᱰᱮ ᱚᱞ ᱟᱠᱟᱫ ᱡᱟᱦᱟᱸ᱾ ᱮᱱᱠᱷᱟᱱ ᱡᱩᱫᱤ ᱱᱩᱠᱩ ᱥᱤᱰᱩᱞ ᱴᱨᱟᱭᱤᱵ ᱜᱮᱠᱚ ᱟᱹᱫᱤᱵᱟᱹᱥᱤ ᱠᱟᱱᱟ ᱟᱨ ᱱᱩᱠᱩ ᱜᱮᱠᱚ ᱚᱵᱚᱨᱡᱤᱱᱟᱥ ᱠᱟᱱᱟ, ᱮᱱᱠᱷᱟᱱ ᱱᱩᱠᱩ ᱡᱟᱦᱟᱸ 8% ᱦᱚᱲ ᱡᱩᱫᱤ ᱵᱚᱱ ᱢᱮᱥᱟᱭᱮᱫ ᱠᱚᱣᱟ, 100% ᱦᱚᱲ ᱠᱚ ᱥᱤᱴᱤᱡᱮᱱ ᱠᱟᱱᱟ᱾ 8% ᱢᱮᱥᱟ ᱠᱟᱛᱮ᱾ ᱢᱮᱥᱟ ᱞᱮᱠᱷᱟᱱ 100% ᱠᱚ ᱥᱤᱴᱤᱡᱮᱱᱚᱜ ᱠᱟᱱᱟ᱾ ᱮᱱᱠᱷᱟᱱ 100% ᱡᱩᱫᱤ ᱠᱚ ᱥᱤᱴᱤᱡᱮᱱᱚᱜ ᱠᱟᱱᱟ, ᱮᱱᱠᱷᱟᱱ 8% ᱦᱚᱲ ᱫᱚᱠᱚ ᱚᱠᱚᱭ ᱠᱟᱱᱟ? ᱪᱮᱠᱟᱛᱮ ᱱᱚᱣᱟ ᱨᱮ ᱡᱩᱫᱤ ᱮᱢ ᱠᱟᱜᱼᱟ? ᱮᱱᱠᱷᱟᱱ ᱪᱮᱫ ᱞᱮᱠᱟᱛᱮ ᱵᱤᱱ ᱥᱤᱴᱤᱡᱮᱱᱟ, ᱪᱮᱫ ᱞᱮᱠᱟᱛᱮ ᱵᱤᱱ ᱟᱹᱫᱤᱵᱟᱹᱥᱤ, ᱯᱷᱚᱨᱚᱠ ᱫᱚ ᱱᱟᱜ ᱱᱤᱭᱟᱹ ᱜᱮ ᱛᱟᱵᱚᱱ᱾ ᱮᱱᱠᱷᱟᱱ ᱥᱤᱴᱤᱡᱮᱱ ᱪᱮᱫ ᱞᱮᱠᱟ ᱠᱚ ᱥᱤᱴᱤᱡᱮᱱᱚᱜᱼᱟ? ᱟᱭᱫᱟᱨ ᱟᱹᱵᱤᱱ ᱵᱤᱱ ᱪᱟᱞᱟᱜ ᱮᱴᱟᱜ ᱨᱮ ᱥᱤᱴᱤᱡᱮᱱ ᱵᱤᱱ ᱦᱟᱛᱟᱣᱟ, ᱵᱟᱠᱷᱟᱱ ᱱᱚᱣᱟ ᱫᱤᱥᱚᱢ ᱦᱚᱲ ᱡᱟᱦᱟᱸᱭ ᱠᱚ ᱦᱤᱡᱩᱜᱼᱟ ᱩᱱᱠᱩ ᱥᱤᱴᱤᱡᱮᱱ᱾ ᱤᱱᱟᱹᱜ ᱜᱮ᱾ ᱡᱩᱫᱤ ᱱᱚᱣᱟ ᱥᱤᱴᱤᱡᱮᱱᱥᱤᱯ ᱵᱤᱱ ᱯᱟᱲᱦᱟᱣᱟ, ᱚᱱᱟ ᱨᱮᱫᱚ ᱵᱮᱠᱟᱨ ᱜᱚᱫᱚᱜᱼᱟ᱾ ᱪᱮᱫ ᱠᱷᱟᱹᱛᱤᱨ? ᱱᱚᱰᱮ ᱦᱮᱡ ᱟᱠᱟᱱ ᱠᱚ ᱠᱟᱱᱟ ᱠᱚ ᱟᱹᱫᱤᱵᱟᱹᱥᱤ, ᱮᱱᱠᱷᱟᱱ ᱱᱟᱜᱚᱨᱤᱠ ᱛᱤᱥ ᱠᱚ ᱦᱮᱡ ᱟᱠᱟᱱᱟ? ᱱᱟᱜᱚᱨᱤᱠ ᱛᱤᱥ ᱠᱚ, ᱠᱚᱥᱪᱮᱱ ᱠᱟᱱᱟ ᱪᱮ ᱵᱟᱝ? ᱮᱱᱠᱷᱟᱱ ᱱᱟᱜᱚᱨᱤᱠᱟᱜ ᱡᱚᱱᱢᱚ ᱛᱤᱥ ᱦᱩᱭᱱᱟ? 1950 ᱨᱮ, 52 ᱠᱷᱚᱱ᱾ ᱵᱟᱵᱚᱱ ᱠᱷᱚᱱ ᱜᱮᱛᱚ ᱠᱚ ᱱᱟᱜᱚᱨᱤᱠ ᱟᱠᱟᱱᱟ᱾ ᱮᱱᱠᱷᱟᱱ ᱵᱟᱵᱚᱱ ᱯᱩᱨᱤᱭᱟᱜ ᱛᱮᱦᱮᱧ ᱫᱷᱟᱹᱨᱤᱡ ᱛᱮ ᱡᱟᱦᱟᱸ ᱡᱟᱡᱽᱢᱮᱱᱴ ᱮ ᱮᱢ ᱠᱮᱫᱟ, ᱱᱚᱣᱟ ᱡᱟᱡᱽᱢᱮᱱᱴ ᱨᱮᱜᱮ ᱟᱡ ᱦᱚᱸ ᱧᱟᱢ ᱚᱰᱚᱠ ᱠᱮᱫᱟ, ᱦᱚᱲ ᱫᱚ ᱥᱟᱞᱟ ᱠᱚ ᱟᱹᱫᱤᱵᱟᱹᱥᱤ ᱠᱟᱱᱟ᱾ ᱠᱚᱢ ᱢᱟᱨᱟᱝ ᱠᱟᱛᱷᱟ ᱵᱟᱝ᱾ ᱵᱟᱵᱚᱱ ᱠᱷᱚᱱᱟᱜ ᱱᱟᱜᱚᱨᱤᱠᱟᱜ ᱡᱚᱱᱢᱚ ᱫᱚ ᱵᱟᱵᱚᱱ ᱠᱷᱚᱱᱟᱜ, ᱚᱱᱟ ᱢᱟᱲᱟᱝ ᱢᱟ ᱱᱟᱜᱚᱨᱤᱠ ᱢᱟ ᱵᱟᱠᱚ ᱛᱟᱦᱮᱸ ᱠᱟᱱᱟ᱾ ᱡᱩᱫᱤ ᱵᱟᱵᱚᱱ ᱠᱷᱚᱱᱟᱜ ᱱᱟᱜᱚᱨᱤᱠ ᱛᱮᱦᱮᱧ ᱫᱷᱟᱹᱨᱤᱡ ᱠᱚ ᱦᱮᱡ ᱮᱱᱟ, ᱵᱟᱵᱚᱱ ᱯᱚᱨᱮ 2011 ᱨᱮ ᱡᱟᱡᱽᱢᱮᱱᱴ ᱮ ᱮᱢ ᱠᱮᱜᱼᱟ, ᱱᱩᱭ ᱦᱚᱸᱭ ᱧᱟᱢ ᱚᱰᱚᱠ ᱠᱟᱫ ᱠᱚᱣᱟ ᱡᱮ 8% ᱦᱚᱲ ᱫᱚᱠᱚ ᱟᱹᱫᱤᱵᱟᱹᱥᱤ᱾ ᱚᱠᱚᱭ ᱠᱟᱱᱟ ᱠᱚ? ST ᱠᱟᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱢᱟ ᱢᱩᱪᱟᱹᱫ ᱨᱮ ᱥᱟᱱᱟᱢ ᱠᱚ ᱡᱚᱦᱟᱨ᱾